ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱱᱚᱣᱟ ᱥᱚᱱᱰᱮ ᱛᱟᱞᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱟᱨ ᱢᱤᱫᱴᱟᱝ ᱮᱯᱤᱥᱳᱰ, ᱦᱟᱱᱟ ᱢᱤᱫᱴᱟᱝ ᱮᱯᱤᱥᱳᱰ ᱯᱮ ᱧᱮᱞ ᱠᱮᱫ ᱠᱷᱟᱱ ᱱᱚᱣᱟ ᱢᱤᱫᱴᱟᱝ ᱮᱯᱤᱥᱳᱰ ᱧᱮᱞ ᱛᱟᱵᱚᱱ ᱯᱮ᱾ ᱦᱳᱭ᱾ ᱟᱨ ᱮᱛᱚᱦᱚᱵ ᱞᱮᱜᱮ ᱞᱟᱝ᱾ ᱦᱳᱭ᱾ ᱵᱟᱹᱵᱩ, ᱨᱮᱰᱤ? ᱨᱮᱰᱤ᱾ ᱨᱮᱰᱤ ᱛᱚ? ᱫᱮᱵᱚᱱ ᱮᱛᱚᱦᱚᱵ ᱞᱮᱜᱮ ᱛᱚᱵᱮ᱾ ᱟᱹᱛᱩ ᱵᱟᱹᱦᱩ ᱠᱚ ᱠᱷᱚᱡ ᱵᱚᱱ ᱥᱮᱱᱚᱜᱼᱟ, ᱦᱳᱭ᱾ ᱞᱟᱸᱫᱟ ᱜᱚᱫ ᱠᱮᱭᱟ᱾ ᱟᱪᱪᱷᱟ, ᱟᱹᱛᱩ ᱵᱟᱹᱦᱩ ᱠᱩᱲᱤ ᱠᱚᱢᱮᱰᱤ ᱪᱮᱛᱟᱱ ᱨᱮ ᱪᱮᱫ ᱠᱚ ᱥᱮᱴᱮᱨ ᱟᱠᱟᱱᱟ, ᱧᱮᱞ ᱞᱮᱜᱮ ᱵᱚᱱ᱾ ᱨᱟᱭᱥᱮᱱ ᱢᱩᱨᱢᱩ, ᱱᱟᱭᱤᱥ ᱵᱷᱤᱰᱤᱭᱳ᱾ ᱟᱹᱰᱤ ᱟᱹᱰᱤ ᱵᱷᱚᱡᱚᱨ ᱵᱟᱥᱠᱮ, ᱵᱮᱥ ᱫᱟᱫᱟ ᱡᱚᱦᱟᱨ ᱜᱮ᱾ ᱤᱧ ᱢᱤᱫ ᱫᱚ ᱦᱩᱲᱩ ᱦᱟᱹᱛᱤ ᱠᱚ ᱡᱚᱢ ᱟᱠᱟᱫ ᱫᱚ ᱯᱷᱚᱨᱮᱥᱴ ᱡᱚᱛᱚ ᱡᱚᱲᱟᱣ ᱠᱚᱯᱮ᱾ ᱪᱤᱠᱟᱹᱛᱮ ᱟᱵᱚ ᱢᱟ ᱪᱟᱹᱥᱤ ᱦᱚᱲ, ᱱᱚᱝᱠᱟ ᱜᱮ ᱠᱷᱮᱛᱤ ᱠᱷᱟᱱ ᱟᱹᱥᱩᱞᱚᱜ ᱟᱵᱚᱱ ᱪᱤᱠᱟᱹᱛᱮ? ᱟᱹᱰᱤ ᱫᱩᱠ᱾ ᱟᱨ ᱱᱚᱣᱟ ᱠᱚᱢᱮᱰᱤ ᱫᱚ ᱨᱤᱭᱮᱞ ᱞᱮᱠᱟ ᱵᱩᱡᱷᱟᱹᱜ ᱠᱟᱱᱟ᱾ ᱟᱨ ᱦᱟᱹᱛᱤ ᱢᱟᱠᱚ ᱤᱡ ᱦᱚᱴᱚ ᱟᱠᱟᱫ ᱫᱚ, ᱚᱱᱟ ᱫᱚᱞᱮ ᱪᱤᱠᱟᱹᱭᱟ? ᱟᱨ ᱫᱟᱫᱟ, ᱟᱯᱮ ᱥᱮᱫ ᱫᱚ ᱯᱷᱮᱱ ᱟᱛᱮ ᱯᱮ ᱤᱨᱚᱜ? ᱟᱞᱮ ᱦᱚᱸ ᱱᱤᱛᱚᱜ ᱫᱚ ᱚᱱᱠᱟ ᱜᱮᱞᱮ ᱮᱨᱟ᱾ ᱱᱤᱛᱚᱜ ᱫᱚ ᱚᱱᱠᱟ ᱜᱮᱞᱮ ᱮᱨᱟ᱾ ᱟᱫᱚ ᱠᱟᱛᱷᱟ ᱫᱚ ᱦᱩᱭᱩᱜ ᱠᱟᱱᱟ, ᱥᱟᱹᱨᱤᱜᱮ ᱦᱟᱹᱛᱤ ᱢᱟᱠᱚ ᱤᱡ ᱦᱚᱴᱚ ᱟᱵᱚᱱ ᱠᱟᱱᱟ ᱟᱨ ᱦᱩᱲᱩ ᱢᱟᱠᱚ ᱡᱚᱢ ᱦᱚᱴᱚ ᱠᱟᱜ ᱠᱟᱱᱟ᱾ ᱟᱫᱚ ᱦᱩᱲᱩ ᱡᱚᱢ ᱠᱮᱜᱼᱟᱭ, ᱟᱫᱚ ᱤᱡ ᱫᱚᱭ ᱪᱤᱠᱟᱹᱭᱟ? ᱚᱱᱟ ᱠᱷᱟᱹᱛᱤᱨ ᱤᱡ ᱦᱚᱴᱚ ᱟᱵᱚᱱ ᱠᱟᱱᱟ ᱠᱚ, ᱟᱯᱮᱭᱟᱜ ᱦᱩᱲᱩ ᱤᱡ ᱦᱚᱸ ᱟᱯᱮᱭᱟᱜ ᱜᱮ, ᱢᱟ ᱪᱮᱫ ᱯᱮ ᱪᱤᱠᱟᱹᱭᱟ? ᱟᱫᱚ ᱯᱷᱚᱨᱮᱥᱴᱚᱨ ᱠᱚᱫᱚ ᱡᱚᱲᱟᱣ ᱦᱩᱭ ᱟᱠᱟᱱ ᱜᱮᱭᱟ, ᱡᱟᱦᱟᱸ ᱦᱟᱹᱛᱤ ᱠᱚ ᱡᱚᱢ ᱠᱟᱜ ᱫᱚ᱾ ᱯᱷᱚᱨᱮᱥᱴᱚᱨ ᱡᱚᱲᱟᱣ ᱦᱩᱭ ᱟᱠᱟᱱᱟ, ᱩᱱᱠᱩ ᱦᱟᱸᱜ ᱠᱷᱤᱛᱤ ᱯᱩᱨᱚᱱ ᱠᱚ ᱮᱢᱚᱜᱼᱟ ᱢᱮᱱᱛᱮ ᱦᱟᱸᱜ ᱯᱨᱚᱛᱤᱥᱨᱩᱛᱤ ᱠᱚ ᱮᱢ ᱠᱟᱣᱟᱫ ᱞᱮᱭᱟ᱾ ᱟᱫᱚ ᱛᱤᱱᱟᱹᱜ ᱦᱟᱸᱜ ᱠᱟᱜᱚᱡᱽ ᱯᱚᱛᱨᱚ ᱨᱮ ᱪᱟᱞᱟᱜ ᱠᱟᱱᱟ ᱥᱮ ᱥᱟᱹᱨᱤ ᱨᱮᱜᱮ ᱠᱚ ᱮᱢᱟᱞᱮ ᱠᱟᱱᱟ, ᱚᱱᱟ ᱫᱚ ᱦᱟᱸᱜ ᱵᱟᱵᱚᱱ ᱵᱟᱲᱟᱭ ᱜᱚᱫ ᱠᱟᱜᱼᱟ᱾ ᱚᱠᱛᱚ ᱜᱮ ᱦᱟᱸᱜ ᱮ ᱞᱟᱹᱭᱟᱭ ᱱᱚᱣᱟ ᱵᱟᱨᱮ ᱛᱮ᱾ ᱦᱳᱭ, ᱦᱳᱭ᱾ ᱟᱪᱪᱷᱟ, ᱵᱟᱥᱠᱮ ᱥᱩᱜᱮ, ᱟᱹᱰᱤ ᱱᱟᱯᱟᱭ ᱟᱹᱛᱩ ᱵᱟᱹᱦᱩ ᱠᱩᱲᱤ ᱠᱟᱛᱷᱟ᱾ ᱟᱨ ᱪᱮᱫ ᱩᱛᱩ ᱯᱮ ᱟᱹᱜᱩ ᱠᱟᱜᱼᱟ ᱵᱟᱹᱦᱩ ᱠᱩᱲᱤ ᱫᱚ? ᱪᱮᱫ ᱩᱛᱩ ᱯᱮ ᱟᱹᱜᱩ ᱠᱟᱜᱼᱟ? ᱟᱹᱰᱤ ᱜᱟᱱ ᱩᱛᱩ ᱞᱮ ᱟᱹᱜᱩ ᱠᱟᱜ ᱫᱚ᱾ ᱯᱮᱭᱟ ᱯᱚᱱᱭᱟ ᱩᱛᱩ ᱞᱮ ᱟᱹᱜᱩ ᱞᱮᱜᱼᱟ, ᱚᱠᱟᱛᱮ ᱚᱠᱟ? ᱚᱱᱮ ᱡᱚᱡᱚ ᱪᱩᱴᱱᱤ ᱢᱤᱫᱴᱮᱱ, ᱥᱚᱭᱟᱵᱤᱱ ᱩᱛᱩ ᱢᱤᱫᱴᱮᱱ, ᱟᱨᱦᱚᱸ᱾ ᱟᱨ ᱢᱟᱨᱟᱝ ᱫᱚᱭ ᱟᱹᱜᱩ ᱞᱮᱜᱼᱟ, ᱤᱧᱤᱧ ᱟᱹᱜᱩ ᱞᱮᱜᱼᱟ᱾ ᱟᱹᱰᱤ ᱜᱟᱱ ᱩᱛᱩ ᱫᱚ᱾ ᱟᱪᱪᱷᱟ, ᱨᱟᱢ ᱢᱩᱨᱢᱩ, ᱵᱟᱦᱟᱫᱩᱨ ᱫᱟ, ᱱᱟᱭᱛᱮ ᱦᱚᱨᱚᱜ ᱠᱟᱛᱮ ᱟᱢᱟᱜ ᱜᱮᱴᱚᱯ ᱧᱮᱞ ᱥᱟᱱᱟᱭᱮᱫ ᱠᱮᱭᱟ, ᱡᱚᱦᱟᱨ᱾ ᱤᱧ ᱜᱮ ᱵᱚᱦᱲᱟᱜᱚᱲᱟ ᱵᱷᱩᱛᱤᱭᱟᱹ ᱡᱷᱟᱲᱠᱷᱚᱸᱰ ᱠᱷᱚᱱ, ᱡᱚᱦᱟᱨ ᱜᱮ᱾ ᱱᱟᱭᱴᱤ ᱦᱚᱨᱚᱜ ᱠᱟᱛᱮ᱾ ᱱᱟᱭᱴᱤ ᱦᱚᱨᱚᱜ ᱠᱟᱛᱮ ᱜᱮᱴᱚᱯ ᱧᱮᱞ ᱥᱟᱱᱟᱭᱮ ᱠᱟᱱᱟ, ᱵᱩᱡᱷᱟᱹᱣ᱾ ᱵᱚᱦᱲᱟᱜᱚᱲᱟ ᱡᱷᱟᱲᱠᱷᱚᱸᱰ ᱠᱷᱚᱱ ᱱᱩᱠᱤᱱ ᱠᱤᱱ ᱞᱟᱹᱭᱮᱫᱼᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱜᱩ ᱦᱩᱭᱩᱜᱼᱟ᱾ ᱡᱤᱛᱨᱟᱹᱭ ᱢᱟᱨᱰᱤ, ᱜᱩᱰ ᱱᱟᱭᱤᱴ ᱵᱮᱥ ᱫᱟ, ᱥᱩᱯᱟᱨ ᱟᱹᱛᱩ ᱵᱟᱹᱦᱩ ᱠᱩᱲᱤ ᱠᱟᱛᱷᱟ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱦᱟᱨᱫᱤᱠ ᱥᱚᱱ, ᱜᱩᱰ ᱵᱨᱳ ᱯᱟᱹᱣᱨᱟᱹ ᱦᱟᱸᱥᱫᱟ, ᱱᱚᱰᱮ ᱱᱟᱭᱤᱥ ᱵᱷᱤᱰᱤᱭᱳ᱾ ᱥᱩᱥᱟᱝᱜᱤᱱᱤ ᱵᱟᱥᱠᱮ, ᱟᱹᱰᱤ ᱮᱴᱟᱜ ᱜᱮ᱾ ᱱᱟᱣᱟ ᱥᱤᱨᱤᱡᱽ ᱚᱯᱷᱤᱥᱤᱭᱟᱞ ᱟᱞᱮᱭᱟᱜ ᱵᱷᱤᱰᱤᱭᱳ ᱠᱚᱦᱚᱸ ᱧᱮᱞ ᱛᱟᱵᱚᱱ᱾ ᱧᱮᱞ ᱦᱩᱭᱩᱜᱼᱟ᱾ ᱱᱟᱣᱟ ᱥᱤᱨᱤᱡᱽ ᱚᱯᱷᱤᱥᱤᱭᱟᱞ, ᱩᱱᱠᱤᱱ ᱠᱤᱱ ᱞᱟᱹᱭᱮᱜᱼᱟ, ᱟᱞᱮᱭᱟᱜ ᱵᱷᱤᱰᱤᱭᱳ ᱦᱚᱸ ᱧᱮᱞ ᱛᱟᱵᱚᱱ᱾ ᱧᱮᱞᱟᱵᱚᱱ᱾ ᱡᱚᱭᱚᱱᱛᱤ ᱦᱟᱸᱥᱫᱟ᱾ ᱮᱠᱥᱟᱨᱥᱟᱭᱤᱡ ᱮᱫᱟᱭ ᱵᱟᱹᱵᱩ᱾ ᱡᱚᱭᱚᱱᱛᱤ ᱦᱟᱸᱥᱫᱟ, ᱱᱟᱭᱤᱥ᱾ ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱨᱩᱵᱤ ᱦᱟᱸᱥᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱠᱤᱥᱟᱱ ᱢᱟᱨᱰᱤ, ᱳᱦ ᱵᱟᱹᱵᱩ, ᱟᱹᱰᱤ ᱟᱹᱰᱤ ᱥᱟᱨᱦᱟᱣ ᱦᱚᱯᱚᱱ ᱵᱤᱴᱤ᱾ ᱱᱟᱯᱟᱭ ᱵᱷᱤᱰᱤᱭᱳ ᱫᱟᱫᱟ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱚᱨᱟ, ᱡᱷᱟᱲᱠᱷᱚᱸᱰ, ᱟᱹᱛᱩ ᱵᱚᱨᱥᱟ ᱠᱚᱸᱰᱮ᱾ ᱵᱟᱦᱟᱫᱩᱨ ᱫᱟ, ᱜᱩᱰ ᱢᱚᱨᱱᱤᱝ, ᱜᱩᱰ ᱢᱚᱨᱱᱤᱝ᱾ ᱯᱩᱡᱟᱹ ᱵᱮᱥᱨᱟ, ᱱᱟᱯᱟᱭ ᱵᱷᱤᱰᱤᱭᱳ ᱫᱟᱫᱟ᱾ ᱟᱹᱰᱤ ᱟᱹᱰᱤ ᱥᱟᱨᱦᱟᱣ᱾ ᱠᱚᱢᱮᱱᱴ ᱠᱟᱛᱮᱫ ᱠᱤᱱ ᱵᱟᱲᱟᱭ ᱦᱚᱪᱚ ᱠᱮᱫ ᱵᱚᱱᱟ᱾ ᱟᱹᱰᱤ ᱟᱹᱰᱤ ᱥᱟᱨᱦᱟᱣ᱾ ᱟᱹᱛᱩ ᱵᱟᱹᱦᱩ ᱠᱩᱲᱤ ᱪᱮᱛᱟᱱ ᱨᱮ ᱡᱟᱦᱟᱸ ᱜᱮ ᱦᱟᱸᱜ ᱥᱮᱴᱮᱨ ᱞᱮᱱᱟ ᱠᱚᱢᱮᱱᱴ, ᱚᱱᱟ ᱦᱟᱸᱜ ᱵᱚᱱ ᱯᱟᱲᱦᱟᱣ ᱠᱮᱜᱼᱟ ᱱᱤᱛᱚᱜ᱾ ᱟᱨ ᱟᱹᱰᱤ ᱠᱩᱥᱤ ᱵᱩᱡᱷᱟᱹᱣᱮᱱᱟ᱾ ᱱᱤᱛᱚᱜ ᱠᱟᱹᱴᱤᱡ ᱛᱟᱞᱟᱝ ᱢᱟᱲᱟᱝ ᱥᱮᱫ ᱵᱚᱱ ᱞᱟᱦᱟ ᱧᱚᱜᱼᱟ᱾ ᱦᱳᱭ, ᱢᱟᱲᱟᱝ ᱥᱮᱫ᱾ ᱢᱟᱲᱟᱝ ᱥᱮᱫ ᱵᱚᱱ ᱪᱟᱞᱟᱣ ᱧᱚᱜᱚᱜᱼᱟ ᱠᱟᱹᱴᱤᱡ ᱛᱟᱞᱟᱝ᱾ ᱟᱪᱪᱷᱟ, ᱠᱟᱹᱴᱤᱡ ᱛᱟᱞᱟᱝ ᱢᱟᱲᱟᱝ ᱥᱮᱫ ᱵᱚᱱ ᱥᱮᱱᱚᱜᱼᱟ᱾ ᱟᱫᱚ ᱚᱠᱟ ᱵᱚᱱ ᱥᱮᱱᱚᱜᱼᱟ, ᱚᱠᱟ ᱵᱚᱱ ᱥᱮᱱᱚᱜᱼᱟ? ᱟᱹᱛᱩ ᱵᱟᱹᱦᱩ ᱠᱩᱲᱤ ᱟᱨ ᱢᱤᱫᱴᱟᱝ ᱟᱲᱟᱜ ᱦᱩᱭ ᱞᱮᱱᱟ, ᱤᱱᱟᱹ ᱢᱟᱲᱟᱝ ᱨᱮ ᱢᱤᱫᱴᱟᱝ ᱚᱱᱟ ᱥᱠᱩᱞ ᱪᱷᱩᱴᱤᱭᱮᱱᱟ, ᱱᱚᱣᱟ ᱢᱤᱫᱴᱟᱝ ᱠᱚᱢᱮᱰᱤ ᱟᱲᱟᱜ ᱦᱩᱭ ᱞᱮᱱᱟ᱾ ᱚᱱᱮ ᱚᱱᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ ᱵᱟᱹᱵᱩ᱾ ᱴᱷᱤᱠ ᱜᱮᱭᱟ, ᱦᱮᱸ? ᱥᱩᱠᱟᱞ ᱦᱮᱢᱵᱨᱚᱢ, ᱵᱷᱮᱨᱤ ᱱᱟᱭᱤᱥ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ SDC DDC, ᱟᱹᱰᱤ ᱱᱟᱯᱟᱭ ᱠᱚᱢᱮᱰᱤ ᱵᱮᱥ ᱫᱟ, ᱟᱹᱞᱤᱧ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ᱾ ᱳᱭᱮᱥᱴ ᱵᱮᱝᱜᱚᱞ ᱠᱷᱚᱱ᱾ ᱥᱚᱢᱟᱭ ᱢᱟᱹᱡᱷᱤ, ᱟᱹᱰᱤ ᱦᱤᱨᱳ ᱜᱮ ᱫᱚ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱫᱩᱞᱟᱹᱨᱤ ᱴᱩᱰᱩ, ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱡᱚᱜᱚᱱᱱᱟᱛᱷ ᱢᱟᱹᱡᱷᱤ, ᱥᱩᱯᱚᱨ ᱢᱟᱢᱚ᱾ ᱢᱟᱢᱚ᱾ ᱦᱮᱸ, ᱢᱟᱨᱰᱤ ᱵᱟᱹᱵᱩ ᱪᱮᱱᱮᱞ, ᱥᱩᱯᱚᱨ ᱠᱚᱢᱮᱰᱤ᱾ ᱟᱹᱰᱤ ᱟᱹᱰᱤ ᱥᱟᱨᱦᱟᱣ᱾ ᱨᱟᱭᱥᱮᱱ ᱦᱟᱸᱥᱫᱟ, ᱥᱚ ᱱᱟᱭᱤᱥ ᱵᱷᱤᱰᱤᱭᱳ᱾ ᱦᱮᱢᱵᱨᱚᱢ, ᱱᱚᱝᱠᱟᱱ ᱵᱷᱤᱰᱤᱭᱳ ᱯᱟᱨᱴ 2, 3 ᱟᱹᱜᱩᱭ ᱵᱤᱱ᱾ ᱟᱪᱪᱷᱟ, ᱚᱱᱟ ᱜᱤᱫᱽᱨᱟᱹ ᱜᱮ, ᱢᱟᱱᱮ ᱥᱠᱩᱞ ᱪᱷᱩᱴᱤ, ᱚᱱᱟ ᱨᱮᱱᱟᱜ ᱯᱟᱨᱴ 2, 3 ᱵᱷᱤᱰᱤᱭᱳ ᱠᱟᱛᱷᱟ ᱠᱤᱱ ᱞᱟᱹᱭ ᱠᱮᱭᱟ᱾ ᱴᱷᱤᱠ ᱜᱮᱭᱟ, ᱧᱮᱞᱟᱵᱚᱱ ᱦᱟᱸᱜ ᱚᱱᱟ ᱤᱫᱤ ᱠᱟᱛᱮᱫ ᱦᱟᱸᱜ᱾ ᱵᱞᱚᱜᱚᱨ ᱥᱤᱵ ᱥᱚᱝᱠᱚᱨ, ᱟᱹᱰᱤ ᱟᱹᱰᱤ ᱥᱟᱨᱦᱟᱣ᱾ ᱟᱪᱪᱷᱟ, ᱡᱤᱛᱨᱟᱹᱭ ᱢᱟᱨᱰᱤ, ᱟᱹᱰᱤ ᱪᱚᱨᱚᱠ ᱠᱚᱢᱮᱰᱤ ᱵᱮᱥ ᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱨᱟᱭᱥᱮᱱ ᱢᱩᱨᱢᱩ, ᱟᱹᱰᱤ ᱟᱹᱰᱤ ᱥᱟᱨᱦᱟᱣ᱾ ᱡᱟᱹᱦᱩ ᱱᱤᱱᱟᱹᱜ ᱜᱮ ᱠᱚᱢᱮᱱᱴ ᱠᱚ ᱥᱮᱴᱮᱨ ᱵᱟᱲᱟ ᱞᱮᱱᱟ ᱱᱚᱣᱟ ᱪᱮᱛᱟᱱ ᱨᱮ᱾ ᱟᱪᱪᱷᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱠᱚᱢᱮᱱᱴ ᱥᱮᱱ ᱵᱚᱱ ᱥᱮᱱᱚᱜᱼᱟ, ᱦᱮᱸ? ᱟᱪᱪᱷᱟ, ᱥᱤᱫᱩ ᱠᱟᱹᱱᱦᱩ ᱛᱤᱠᱤᱱᱟᱜ ᱠᱚ ᱨᱟᱹᱯᱩᱫ ᱞᱮᱜᱼᱟ, ᱢᱟᱱᱮ ᱪᱮᱫ ᱢᱟᱥᱮ, ᱢᱩᱨᱛᱤ ᱠᱚ ᱨᱟᱹᱯᱩᱫ ᱞᱮᱜᱼᱟ᱾ ᱚᱱᱠᱟᱱ ᱜᱷᱚᱴᱚᱱᱟ ᱧᱮᱞ ᱞᱮᱱᱟ, ᱟᱹᱰᱤ ᱫᱩᱠ ᱵᱩᱡᱷᱟᱹᱣ ᱞᱮᱱᱟ᱾ ᱚᱱᱟ ᱠᱟᱹᱴᱤᱡ ᱵᱚᱱ ᱧᱮᱞ ᱧᱚᱜ ᱞᱮᱜᱮ ᱪᱮᱫ ᱠᱚᱠᱚ ᱠᱚᱢᱮᱱᱴ ᱠᱟᱜᱼᱟ᱾ ᱡᱚᱜᱚᱱᱱᱟᱛᱷ ᱥᱚᱨᱮᱱ, ᱵᱤᱭᱩᱴᱤᱯᱷᱩᱞ, ᱟᱹᱰᱤ ᱟᱹᱰᱤ ᱥᱟᱨᱦᱟᱣ᱾ ᱯᱨᱚᱥᱟᱱᱛ ᱦᱮᱢᱵᱨᱚᱢ ᱱᱚᱰᱮ ᱦᱟᱸᱜ ᱯᱨᱚᱥᱟᱱᱛᱚ ᱦᱮᱢᱵᱨᱚᱢ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱫᱟ, ᱟᱹᱰᱤ ᱟᱹᱰᱤ ᱥᱟᱨᱦᱟᱣ᱾ ᱥᱟᱨ ᱥᱟᱹᱜᱩᱱ ᱴᱩᱰᱩ ᱚᱯᱷᱤᱥᱤᱭᱟᱞ, ᱡᱷᱟᱲᱜᱨᱟᱢ ᱠᱷᱟᱞᱥᱮᱣᱲᱤ, ᱢᱮᱫᱽᱱᱤᱯᱩᱨ ᱠᱷᱚᱱ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱜᱩᱱᱰᱩ ᱢᱟᱨᱰᱤ ᱮᱠᱷᱚᱱ ᱠᱷᱮᱞᱟ ᱦᱚᱵᱮ᱾ ST, SC, DD ᱟᱵᱚ ᱟᱹᱫᱤᱵᱟᱹᱥᱤ ᱡᱩᱢᱤᱫ ᱟᱹᱰᱤ ᱡᱚᱨᱩᱨ ᱠᱟᱱᱟ᱾ ᱵᱮᱥ ᱫᱚ ᱳᱭᱮᱥᱴ ᱵᱮᱝᱜᱚᱞ ᱠᱷᱚᱱ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱢᱩᱠᱩᱱᱫᱚ ᱴᱩᱰᱩ, ᱜᱩᱰ ᱢᱚᱨᱱᱤᱝ᱾ ᱥᱟᱡᱟᱞ ᱢᱟᱹᱡᱷᱤ, ᱥᱟᱹᱨᱤᱜᱮ ᱵᱟᱵᱟ ᱴᱷᱤᱠ ᱜᱮᱢ ᱢᱮᱱᱫᱟ᱾ ᱟᱹᱰᱤ ᱟᱹᱰᱤ ᱥᱟᱨᱦᱟᱣ᱾ ᱥᱟᱱᱚ ᱴᱩᱰᱩ, ᱟᱹᱰᱤ ᱵᱮᱥ ᱠᱟᱛᱷᱟ ᱵᱮᱥ ᱫᱟ᱾ ᱥᱤᱨᱟᱢ ᱢᱟᱨᱰᱤ, ᱯᱩᱨᱟᱹ ᱥᱟᱹᱨᱤ ᱠᱟᱛᱷᱟ᱾ ᱫᱩᱞᱟᱹ ᱥᱚᱨᱮᱱ, ᱯᱚᱱᱰᱤᱛᱟᱜ ᱚᱰᱚᱠ ᱠᱮᱱᱟᱭ ᱵᱷᱟᱥᱚᱱ᱾ ᱯᱚᱱᱰᱤᱛᱮ ᱚᱰᱚᱠ ᱮᱱᱟᱭ ᱵᱷᱟᱥᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱤᱱᱴᱩ ᱵᱟᱹᱵᱩ, ᱨᱟᱭᱤᱴ᱾ ᱫᱩᱞᱟᱹᱨᱤ ᱦᱮᱢᱵᱨᱚᱢ ᱟᱜᱼᱥᱟᱨ ᱪᱤᱠᱷᱱᱟᱹ ᱠᱤᱱ ᱮᱢ ᱠᱟᱜᱼᱟ᱾ ᱛᱩᱧ ᱜᱚᱡ ᱥᱟᱱᱟᱭᱮᱫ ᱠᱤᱱᱟ ᱩᱱᱠᱤᱱ ᱫᱚ, ᱨᱟᱹᱜᱤ ᱪᱟᱵᱟ ᱟᱠᱟᱱᱟ ᱠᱤᱱ᱾ ᱟᱹᱰᱤ ᱫᱚᱢᱮ᱾ ᱛᱩᱧ ᱜᱚᱡ, ᱦᱮᱸ᱾ ᱥᱩᱵᱷᱟᱥ ᱦᱮᱢᱵᱨᱚᱢ, ᱥᱩᱵᱷᱟᱥ ᱦᱮᱢᱵᱨᱚᱢ ᱥᱩᱨ ᱟᱥᱛᱩ ᱨᱮᱱ ᱦᱚᱲ ᱠᱟᱱᱟ ᱠᱚ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱯᱨᱚᱫᱷᱟᱱ ᱥᱚᱨᱮᱱ, CCTV camera ᱞᱟᱜᱟᱣ, ᱡᱩᱫᱤ ᱚᱱᱟ ᱥᱩᱨ ᱠᱚᱨᱮ ᱢᱮᱱᱟᱜ ᱠᱷᱟᱱ ᱥᱟᱵᱚᱜ ᱟᱠᱚ᱾ ᱟᱪᱪᱷᱟ, ᱟᱪᱪᱷᱟ᱾ ᱢᱟᱱᱮ ᱩᱱᱠᱤᱱᱟᱜ ᱞᱟᱹᱭ ᱠᱟᱛᱷᱟ ᱫᱚ CCTV ᱠᱚ ᱡᱩᱫᱤ ᱚᱱᱟ ᱥᱩᱨ ᱠᱚᱨᱮ ᱛᱟᱦᱮᱸ ᱠᱚᱜᱼᱟ, ᱛᱚᱵᱮ ᱫᱚ ᱥᱟᱵᱚᱜ ᱟᱠᱚ ᱚᱠᱚᱭ ᱠᱚᱠᱚ ᱢᱟᱱᱮ ᱦᱟᱸᱜ ᱠᱚ ᱨᱟᱹᱯᱩᱫ ᱠᱟᱜᱼᱟ᱾ ᱥᱟᱢᱨᱟᱭ ᱦᱟᱸᱥᱫᱟ, ᱜᱩᱱᱰᱟ ᱜᱟᱨᱫᱤ ᱠᱷᱟᱱ ᱢᱩᱥᱞᱟᱹ ᱡᱩᱞᱟᱜ ᱵᱟᱝᱞᱟᱫᱮᱥ ᱢᱚᱰᱮᱞ ᱨᱮ CCTV camera ᱫᱮᱠ ᱯᱮ, ᱫᱤᱠᱩ ᱢᱩᱥᱞᱟᱹ ᱠᱚ ᱠᱟᱹᱢᱤ ᱠᱷᱟᱱ ᱟᱹᱫᱤᱵᱟᱹᱥᱤ ᱚᱯᱢᱟᱱ ᱠᱟᱛᱷᱟ ᱜᱮ ᱯᱟᱠᱤᱥᱛᱟᱱ ᱢᱩᱥᱞᱟᱹ ᱡᱩᱞᱩᱜ ᱫᱩᱥ ᱠᱟᱱᱟ ᱠᱚ ᱫᱟᱫᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱟᱹᱨᱤᱜᱮ ᱱᱚᱣᱟ ᱫᱚ ᱚᱱᱠᱟ, ᱟᱵᱚ ᱦᱚᱸ ᱢᱩᱪᱟᱹᱫ ᱨᱮ ᱟᱹᱰᱤ ᱢᱟᱨᱟᱝ ᱢᱟᱱᱮ ᱞᱟᱹᱲᱦᱟᱹᱭ ᱦᱩᱭ ᱟᱵᱚᱱᱟ᱾ ᱩᱫᱚᱭ ᱦᱮᱢᱵᱨᱚᱢ, BJP ᱨᱮᱦᱚᱸ ᱟᱹᱫᱤᱵᱟᱹᱥᱤ ᱱᱮᱛᱟ ᱢᱮᱱᱟᱜ ᱠᱚᱣᱟ, ᱩᱱᱠᱩ ᱪᱮᱫ ᱠᱚ ᱪᱤᱠᱟᱹᱭᱟ? ᱪᱮᱫ ᱵᱚᱱ ᱪᱤᱠᱟᱹ ᱫᱟᱲᱮᱭᱟᱜᱼᱟ? ᱟᱹᱰᱤ ᱜᱟᱱ ᱢᱮᱱᱟᱜ ᱠᱚᱣᱟ᱾ ᱟᱹᱰᱤ ᱜᱟᱱ ᱢᱮᱱᱟᱜ ᱠᱚᱣᱟ, ᱢᱟᱱᱮ ᱯᱮᱨᱮᱡ ᱟᱠᱟᱱᱟ ᱠᱚ᱾ ᱟᱹᱰᱤ ᱜᱟᱱ ᱟᱹᱫᱤᱵᱟᱹᱥᱤ ᱡᱩᱢᱤᱫ ᱦᱩᱭᱩᱜ ᱫᱚᱨᱠᱟᱨ ᱱᱚᱣᱟ ᱠᱷᱟᱹᱛᱤᱨ᱾ ᱟᱪᱪᱷᱟ, ᱟᱹᱫᱤᱵᱟᱹᱥᱤ ᱠᱚ ᱡᱩᱢᱤᱫ ᱮᱱ ᱠᱷᱟᱹᱛᱤᱨ ᱩᱱᱤ BJP ᱱᱮᱛᱟ ᱵᱷᱳᱴ ᱠᱚ ᱮᱢᱟ ᱫᱮᱭᱟ᱾ ᱵᱩᱡᱽ ᱪᱮ ᱵᱟᱝᱟ? ᱟᱨ ᱡᱩᱫᱤ ᱵᱟᱠᱚ ᱡᱩᱢᱤᱫ ᱠᱚᱜᱼᱟ, ᱟᱹᱫᱤᱵᱟᱹᱥᱤ ᱱᱮᱛᱟ ᱵᱷᱳᱴ ᱮ ᱧᱟᱢ ᱠᱮᱭᱟ ᱪᱤᱠᱟᱹᱛᱮ? ᱡᱤᱛᱠᱟᱹᱨ ᱠᱚᱜᱼᱟᱭ ᱪᱤᱠᱟᱹᱛᱮ? ᱵᱟᱭ ᱡᱤᱛᱠᱟᱹᱨ ᱫᱟᱲᱮᱭᱟᱜᱼᱟ᱾ ᱵᱟᱭ ᱡᱤᱛᱠᱟᱹᱨ ᱫᱟᱲᱮᱭᱟ ᱠᱚᱜᱼᱟᱭ᱾ ᱟᱫᱚ ᱵᱷᱳᱴ ᱮ ᱧᱟᱢ ᱠᱟᱜᱼᱟᱭ, ᱢᱟᱱᱮ ᱵᱚᱱ ᱡᱩᱢᱤᱫ ᱟᱠᱟᱱᱟ᱾ ᱟᱫᱚ ᱚᱱᱟ ᱠᱷᱟᱹᱛᱤᱨ ᱩᱱᱤ ᱢᱤᱫᱴᱟᱝ ᱦᱟᱸᱜ ᱢᱩᱪᱟᱹᱫ ᱨᱮ ᱱᱮᱛᱟ ᱵᱚᱱ ᱛᱤᱸᱜᱩ ᱠᱟᱫᱮᱭᱟ᱾ ᱟᱫᱚ ᱩᱱᱤ ᱟᱣᱟᱡᱽ ᱩᱴᱷᱟᱹᱣ ᱠᱟᱛᱷᱟ, ᱜᱚᱴᱟ MP ᱠᱟᱱ ᱠᱷᱟᱱ ᱯᱟᱨᱞᱤᱭᱟᱢᱮᱱᱴ ᱨᱮ ᱩᱴᱷᱟᱹᱣᱟᱭ, ᱟᱨ ᱡᱩᱫᱤ MLA ᱠᱟᱱᱟᱭ ᱛᱚᱵᱮ ᱫᱚ ᱵᱤᱫᱷᱟᱱ ᱥᱚᱵᱷᱟ ᱠᱚᱨᱮ ᱩᱴᱷᱟᱹᱣ ᱫᱟᱲᱮᱭᱟᱜᱼᱟᱭ ᱢᱮᱴᱟᱨ᱾ ᱥᱮ ᱪᱮᱫ ᱵᱟᱹᱵᱩ, ᱮᱲᱮ ᱠᱟᱛᱷᱟᱧ ᱞᱟᱹᱭᱟ? ᱟᱪᱪᱷᱟ, ᱢᱮᱱᱠᱷᱟᱱ ᱚᱱᱟ ᱵᱟᱝ ᱪᱤᱠᱟᱹ ᱠᱟᱛᱮ ᱟᱵᱚ ᱱᱩᱠᱩ ᱛᱷᱤᱨ ᱠᱚ ᱛᱟᱦᱮᱱ ᱠᱟᱱᱟ᱾ ᱱᱚᱜᱼᱚᱭ ᱡᱮ ᱜᱷᱚᱴᱚᱱᱟ ᱠᱚ ᱜᱷᱚᱴᱟᱜ ᱠᱟᱱᱟ, ᱵᱤᱨ ᱥᱤᱫᱩ ᱠᱟᱹᱱᱦᱩ ᱛᱟᱹᱠᱤᱱᱟᱜ ᱡᱚ ᱢᱩᱨᱛᱤ ᱠᱚᱠᱚ ᱨᱟᱹᱯᱩᱫ ᱠᱮᱜᱼᱟ᱾ ᱟᱭᱢᱟ ᱜᱟᱱ ᱜᱷᱚᱴᱚᱱᱟ ᱚᱱᱠᱟ᱾ ᱟᱹᱰᱤ ᱜᱟᱱ᱾ ᱚᱯᱚᱢᱟᱱ, ᱟᱨᱦᱚᱸ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱨᱛᱤ ᱢᱤᱫ ᱫᱷᱟᱣ ᱠᱚ ᱚᱯᱚᱢᱟᱱ ᱞᱮᱫ᱾ ᱪᱮ ᱟᱵᱚ ᱱᱮᱛᱟ ᱢᱚᱱᱛᱨᱤ ᱠᱚ ᱪᱮᱫ ᱦᱚᱸ ᱵᱟᱠᱚ ᱨᱚᱲᱟ᱾ ᱪᱮᱫ ᱠᱷᱟᱹᱛᱤᱨ ᱵᱟᱠᱚ ᱨᱚᱲᱟ? ᱛᱮᱦᱮᱧ ᱫᱷᱟᱹᱵᱤᱡ ᱛᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱠᱚ ᱨᱚᱲᱟ, ᱵᱟᱠᱚ ᱨᱚᱲᱟ, ᱪᱮᱫ ᱦᱚᱸ ᱵᱟᱠᱚ ᱨᱚᱲᱟ᱾ ᱵᱷᱳᱴ ᱥᱚᱢᱚᱭ ᱠᱚ ᱨᱚᱲ ᱵᱟᱲᱟ ᱠᱮᱜᱼᱟ, ᱵᱷᱳᱴ ᱪᱟᱵᱟᱭᱮᱱᱟ, ᱡᱤᱛᱠᱟᱹᱨ ᱮᱱᱟ ᱠᱚ, ᱟᱫᱚ ᱛᱷᱤᱨ ᱛᱷᱟᱨ᱾ ᱟᱭᱢᱟ ᱯᱩᱭᱥᱟᱹ ᱢᱟᱭ ᱧᱟᱢᱮᱫ ᱜᱮ᱾ ᱡᱟᱦᱟᱱᱟᱜ ᱜᱮᱢ ᱞᱟᱹᱭᱟᱭ ᱠᱟᱱᱟ, ᱟᱫᱚ ᱞᱩᱛᱩᱨ ᱦᱚᱸ ᱵᱟᱭ ᱞᱩᱛᱩᱨ᱾ ᱟᱫᱚ ᱨᱚᱲ ᱛᱮᱦᱚᱸ ᱯᱩᱭᱥᱟᱹ ᱢᱟᱭ ᱧᱟᱢᱮᱫ, ᱵᱤᱱ ᱨᱚᱲ ᱛᱮᱦᱚᱸ ᱯᱩᱭᱥᱟᱹ ᱢᱟᱭ ᱧᱟᱢᱮᱫ ᱜᱮ, ᱫᱚᱨᱢᱟ ᱮᱱᱛᱮᱫ᱾ ᱟᱫᱚ ᱨᱚᱲ ᱠᱟᱛᱮ ᱤᱧ ᱦᱟᱨᱠᱮᱛᱚᱜᱼᱟ ᱪᱮᱫᱟᱜ? ᱠᱟᱛᱷᱟ ᱫᱚ ᱱᱚᱣᱟ᱾ ᱟᱨ ᱠᱚᱢᱤᱥᱚᱱ ᱢᱟ ᱠᱚᱱᱴᱨᱟᱠᱴᱚᱨᱤ ᱠᱚ ᱠᱤ ᱡᱟᱦᱟᱸᱭ ᱠᱚ ᱚᱲᱟᱜ ᱦᱮᱡ ᱠᱟᱛᱮ ᱠᱚ ᱮᱢ ᱦᱚᱴᱚ ᱠᱟᱜ ᱠᱟᱱᱟ, "ᱦᱮᱸ, ᱥᱟᱨ, ᱚᱱᱟ ᱫᱚᱦᱚ ᱜᱚᱫ ᱠᱟᱜ ᱵᱤᱱ᱾ ᱟᱨ ᱱᱚᱣᱟ ᱠᱟᱹᱢᱤᱴᱟ ᱠᱟᱹᱴᱤᱡ ᱠᱚᱨᱟᱣ ᱜᱚᱫ ᱠᱟᱜ ᱵᱤᱱ᱾" ᱵᱟᱝᱟ ᱵᱟᱹᱵᱩ, ᱪᱮᱫ ᱠᱷᱟᱲᱮ ᱮᱲᱮᱧ ᱞᱟᱹᱭᱮᱫᱼᱟ ᱠᱤ ᱵᱟᱹᱵᱩ? ᱟᱢ ᱜᱮ ᱵᱟᱲᱮ ᱞᱟᱹᱭ ᱢᱮ᱾ ᱦᱮᱸ? ᱵᱟᱹᱵᱩ? ᱴᱷᱤᱠᱟᱹ ᱫᱟᱲᱮᱭᱟᱜ ᱠᱟᱱᱟᱢ ᱛᱚ ᱪᱮᱫ ᱠᱟᱛᱷᱟ ᱵᱚᱱ ᱨᱚᱯᱚᱲ ᱠᱟᱱᱟ? ᱱᱚᱣᱟ ᱫᱚ ᱠᱟᱹᱴᱩᱵ ᱠᱟᱱᱟ, ᱠᱟᱹᱴᱩᱵ᱾ ᱱᱚᱣᱟ ᱫᱚ ᱠᱟᱹᱴᱩᱵ ᱠᱚ ᱢᱮᱛᱟᱜ ᱠᱟᱱᱟ᱾ ᱦᱟᱱᱛᱮ ᱠᱚᱭᱚᱜ ᱢᱮ᱾ ᱦᱳᱭ᱾ ᱩᱱᱤ ᱫᱚ ᱚᱱᱠᱟ ᱜᱮ ᱞᱟᱸᱫᱟ ᱵᱟᱲᱟᱭᱟ᱾ ᱟᱪᱪᱷᱟ, ᱟᱪᱪᱷᱟ᱾ ᱨᱟᱜᱟ᱾ ᱦᱮᱸ᱾ SD ward, BJP ᱠᱚ ᱧᱟᱢ ᱟᱠᱟᱫ ᱠᱚᱣᱟ, ᱮᱴᱟᱜ ᱯᱟᱨᱴᱤ ᱨᱟᱹᱜᱤ ᱛᱮᱦᱚᱸ ᱠᱚᱨᱟᱣ ᱫᱟᱲᱮᱭᱟᱜᱼᱟ ᱠᱚ, ᱡᱮᱢᱚᱱ ᱵᱤᱡᱮᱯᱤ ᱪᱮᱛᱟᱱ ᱨᱮ ᱨᱟᱹᱜᱤ ᱢᱮᱱᱟᱜ ᱛᱟᱠᱚᱣᱟ ᱵᱚᱨᱛᱚᱢᱟᱱ ᱴᱤᱮᱢᱥᱤ᱾ ᱚᱱᱟ ᱢᱟ ᱵᱟᱵᱚᱱ ᱞᱟᱹᱭ ᱫᱟᱲᱮᱭᱟᱜ ᱠᱟᱱᱟ᱾ ᱟᱫᱚ ᱦᱟᱸᱜ ᱡᱤᱱᱤᱥ ᱦᱩᱭᱩᱜ ᱠᱟᱱᱟ, ᱥᱤᱥᱤᱴᱤᱵᱷᱤ ᱵᱟᱹᱱᱩᱜ ᱠᱟᱜᱼᱟ᱾ ᱥᱤᱥᱤᱴᱤᱵᱷᱤ ᱛᱟᱦᱮᱸ ᱠᱚᱜ ᱠᱷᱟᱱ ᱮᱠᱡᱟᱠᱴ ᱦᱚᱲ ᱠᱚ ᱵᱟᱰᱟᱭ ᱠᱚᱜᱼᱟ᱾ ᱯᱩᱨᱟᱹ ᱵᱟᱰᱟᱭ ᱠᱚᱜᱼᱟ ᱠᱚ᱾ ᱥᱤᱥᱤᱴᱤᱵᱷᱤ ᱵᱟᱹᱱᱩᱜ, ᱢᱟᱱᱮ ᱵᱟᱵᱚᱱ ᱫᱳᱥ ᱫᱟᱲᱮᱭᱟᱠᱚᱣᱟ ᱚᱠᱚᱭ ᱪᱮᱫ ᱮ ᱠᱟᱹᱢᱤ ᱠᱟᱜᱼᱟᱭ᱾ ᱠᱨᱤᱥ, ᱟᱵᱚ ᱠᱚᱫᱚ ᱩᱱᱠᱩ ᱨᱮᱱ ᱜᱩᱛᱤ ᱵᱮᱱᱟᱣ ᱵᱮᱵᱚᱥᱛᱷᱟ᱾ ᱟᱹᱰᱤ ᱟᱹᱰᱤ ᱥᱟᱨᱦᱟᱣ, ᱚᱱᱟ ᱢᱟ ᱥᱟᱹᱨᱤ ᱠᱟᱛᱷᱟ ᱜᱮ᱾ ᱯᱩᱨᱟᱹ, ᱦᱮᱸ᱾ ᱜᱩᱛᱤ ᱵᱮᱱᱟᱣ ᱥᱟᱱᱟᱭᱮᱫ ᱠᱚᱣᱟ᱾ ᱜᱩᱛᱤ ᱫᱚ ᱵᱮᱱᱟᱣ ᱥᱟᱱᱟᱭᱮᱫ ᱠᱚᱣᱟ ᱟᱨ ᱜᱩᱛᱤ ᱦᱩᱭ ᱟᱠᱟᱱᱟ ᱠᱚ ᱟᱹᱰᱤ ᱜᱟᱱ ᱫᱚ ᱟᱵᱚᱨᱮᱱ᱾ ᱜᱳᱯᱤᱱᱟᱛᱷ ᱢᱟᱨᱰᱤ, ᱵᱤᱡᱮᱯᱤ ᱦᱟᱴᱟᱣ, ᱟᱹᱫᱤᱵᱟᱹᱥᱤ ᱠᱚ ᱵᱟᱪᱟᱣ᱾ ᱯᱷᱟᱹᱜᱩᱨᱟᱢ ᱢᱟᱨᱰᱤ, ᱩᱯᱟᱹᱞ ᱵᱟᱦᱟ ᱱᱮᱛᱟ ᱥᱮᱛᱟ, ᱚᱲᱟᱜ ᱠᱚᱫᱚ ᱯᱮᱴᱨᱳᱞ ᱰᱤᱡᱮᱞ ᱫᱩᱞ ᱠᱟᱛᱮᱫ ᱟᱛᱟᱨ ᱜᱤᱰᱤ ᱜᱮ ᱯᱷᱟᱥᱴ ᱥᱴᱮᱯ ᱫᱚ᱾ ᱯᱮᱴᱨᱳᱞ ᱵᱟᱝ ᱧᱟᱢᱚᱜ ᱠᱟᱱᱟ, ᱰᱤᱡᱮᱞ ᱵᱟᱝ ᱧᱟᱢᱚᱜ ᱠᱟᱱᱟ, ᱚᱲᱟᱜ ᱮᱢ ᱟᱛᱟᱨᱟ ᱪᱤᱠᱟᱹᱛᱮ? ᱪᱤᱠᱟᱹᱛᱮ? ᱦᱮᱸ᱾ ᱚᱱᱟ ᱦᱚᱸ ᱢᱩᱥᱠᱤᱞ ᱵᱮᱯᱟᱨ, ᱚᱲᱟᱜ ᱮᱢ ᱟᱛᱟᱨᱟ ᱪᱤᱠᱟᱹᱛᱮ? ᱯᱮᱴᱨᱳᱞ ᱰᱤᱡᱮᱞ ᱱᱤᱛᱚᱜ ᱠᱚᱢ ᱪᱟᱵᱟᱭᱮᱱᱟ, ᱵᱟᱝ ᱧᱟᱢᱚᱜ ᱠᱟᱱᱟ᱾ ᱵᱟᱝ ᱧᱟᱢᱚᱜ ᱠᱟᱱᱟ᱾ ᱵᱤᱡᱮᱯᱤ ᱱᱚᱣᱟ ᱥᱟᱥᱚᱱ ᱠᱟᱞ ᱨᱮ ᱟᱹᱰᱤ ᱢᱩᱥᱠᱤᱞ ᱨᱮᱱᱟᱜ ᱠᱟᱛᱷᱟ᱾ ᱜᱟᱹᱰᱤ ᱠᱚᱧ ᱟᱹᱠᱷᱨᱤᱧᱟ ᱥᱮ ᱪᱮᱫ? ᱚᱠᱚᱭ ᱦᱟᱛᱟᱣ ᱛᱟᱢᱟᱭ ᱟᱹᱠᱷᱨᱤᱧ ᱛᱮ? ᱟᱫᱚ ᱩᱱᱠᱩ ᱦᱚᱸᱛᱚ ᱵᱟᱠᱚ ᱪᱟᱹᱞᱩᱭᱟ᱾ ᱵᱟᱠᱚ ᱦᱟᱛᱟᱣ, ᱯᱮᱴᱨᱳᱞ ᱵᱟᱹᱱᱩᱜ, ᱰᱤᱡᱮᱞ ᱵᱟᱹᱱᱩᱜ᱾ ᱜᱟᱹᱰᱤᱢ ᱟᱹᱠᱷᱨᱤᱧᱟ, ᱚᱠᱚᱭ ᱦᱟᱛᱟᱣ? ᱩᱱᱤ ᱪᱮᱫ ᱮ ᱪᱤᱠᱟᱹᱭᱟ? ᱩᱱᱤ ᱫᱚ ᱪᱮᱫ ᱛᱤᱸᱜᱩ ᱠᱟᱛᱮ ᱠᱚᱭᱚᱜ ᱠᱟᱜᱼᱟᱭ? ᱵᱩᱡᱷᱟᱹᱣ᱾ ᱫᱷᱟᱱᱤ ᱦᱟᱸᱥᱫᱟ, ᱵᱤᱡᱮᱯᱤ ᱨᱮᱱ ᱦᱚᱲ ᱫᱚ ᱱᱩᱱᱟᱹᱜ ᱵᱟᱹᱲᱤᱡ ᱫᱚ ᱵᱟᱠᱚ ᱠᱟᱹᱢᱤᱭᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱝᱠᱟ ᱠᱟᱛᱷᱟ᱾ ᱡᱟᱦᱟᱸ ᱜᱚᱱ ᱟᱠᱟᱱ ᱜᱮ, ᱢᱚᱴᱟᱢᱩᱴᱤ ᱡᱟᱦᱩ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱥᱮᱴᱮᱨ ᱟᱠᱟᱱᱟ, ᱚᱱᱟ ᱠᱚ ᱦᱟᱸᱜ ᱞᱤᱧ ᱯᱟᱲᱦᱟᱣ ᱵᱟᱲᱟ ᱠᱮᱜᱼᱟ᱾ ᱦᱳᱭ᱾ ᱟᱯᱮ ᱠᱚ ᱟᱨᱦᱚᱸ ᱱᱚᱝᱠᱟ ᱜᱮ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱞᱟᱛᱟᱨ ᱨᱮ᱾ ᱦᱳᱭ᱾ ᱠᱚᱢᱮᱱᱴ ᱛᱟᱵᱚᱱ ᱯᱮ, ᱟᱨᱦᱚᱸ ᱱᱚᱝᱠᱟ ᱜᱮ ᱦᱟᱸᱜ ᱯᱟᱲᱦᱟᱣ ᱦᱩᱭᱩᱜᱼᱟ᱾ ᱫᱟᱨᱟᱭ ᱠᱟᱱ ᱥᱚᱱᱰᱮ ᱛᱮ ᱦᱟᱸᱜ ᱟᱨᱦᱚᱸ ᱵᱚᱱ ᱧᱮᱯᱮᱞᱟ, ᱟᱨᱦᱚᱸ ᱱᱚᱣᱟ ᱠᱚᱵᱚᱱ ᱯᱟᱲᱦᱟᱣᱟ, ᱛᱩᱱᱠᱷᱤᱭᱟᱵᱚᱱ, ᱚᱠᱚᱭ ᱠᱚ ᱪᱮᱫ ᱠᱚᱠᱚ ᱞᱟᱹᱭ ᱠᱟᱜᱼᱟ, ᱚᱱᱟ ᱠᱚ ᱵᱩᱜᱤ ᱵᱟᱹᱲᱤᱡ ᱠᱟᱛᱷᱟ ᱠᱚᱵᱚᱱ ᱨᱚᱯᱚᱲᱟ᱾ ᱱᱚᱝᱠᱟ ᱜᱮ ᱦᱟᱸᱜ ᱱᱚᱣᱟ ᱫᱚ ᱪᱟᱹᱞᱩᱜᱼᱟ᱾ ᱟᱨ ᱱᱚᱣᱟ ᱮᱯᱤᱥᱳᱰ ᱦᱚᱸ ᱱᱚᱛᱮ ᱨᱮ ᱢᱩᱪᱟᱹᱫ ᱦᱩᱭᱩᱜᱼᱟ᱾ ᱥᱮ ᱪᱮᱫ ᱵᱟᱹᱵᱩᱢ ᱞᱟᱹᱭᱮᱜᱼᱟ? ᱞᱟᱸᱰᱟ ᱞᱩᱸᱰᱟᱹᱭ ᱠᱚᱭᱚᱜ ᱤᱧ ᱠᱟᱱᱟᱭ, ᱞᱟᱹᱭᱮᱜᱼᱟᱭ, "ᱛᱤᱱ ᱨᱮᱭᱟᱭ ᱯᱟᱲᱦᱟᱣ ᱪᱟᱵᱟᱭᱟ ᱱᱩᱭ ᱵᱚᱫᱢᱟᱥ ᱤᱧ ᱵᱟᱵᱟ ᱫᱚ?" ᱠᱷᱟᱹᱞᱤ ᱵᱚᱴᱚᱨ, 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 ᱵᱚᱴᱚᱨ ᱜᱮ ᱛᱟᱦᱮᱸ ᱵᱚᱱᱫ ᱜᱮᱭᱟ, ᱵᱟᱭ ᱵᱚᱱᱫᱮᱫ ᱫᱚ᱾ ᱤᱧ ᱢᱤᱫᱴᱟᱝ ᱦᱚᱯᱚᱱ ᱦᱚᱯᱚᱱ ᱜᱤᱫᱽᱨᱟᱹ ᱫᱩᱲᱩᱵ ᱠᱟᱹᱫᱤᱧᱟᱭ, ᱦᱚᱭᱨᱟᱱ ᱪᱟᱵᱟ ᱠᱤᱫᱤᱧᱟᱭ᱾ ᱦᱚᱭᱨᱟᱱ ᱪᱟᱵᱟ ᱠᱤᱫᱤᱧᱟᱭ᱾ ᱫᱩᱲᱩᱵ ᱨᱮᱜᱤᱧ ᱛᱟᱦᱮᱸ ᱠᱚᱜᱼᱟ ᱱᱮᱛᱟᱨ ᱦᱚᱸ᱾ ᱤᱧ ᱫᱚ ᱪᱮᱫ ᱵᱟᱹᱧ ᱠᱷᱮᱲᱚᱭᱟ? ᱪᱮᱫ ᱚᱱᱠᱟ ᱪᱮᱫ ᱮᱢ ᱠᱚᱭᱚᱜ ᱠᱟᱫᱟ? ᱪᱮᱫ ᱮᱢ ᱠᱚᱭᱚᱜ ᱠᱟᱫᱟ? ᱨᱟᱹᱜᱤ ᱪᱟᱵᱟ ᱨᱟᱹᱜᱤ ᱟᱠᱟᱱᱟ᱾ ᱦᱮᱸ? ᱳᱦᱳ᱾ ᱪᱮᱫ? ᱞᱟᱸᱫᱟ ᱜᱚᱫ ᱠᱟᱜ᱾ ᱦᱮᱸ, ᱞᱟᱸᱫᱟ ᱠᱮᱜᱼᱟᱭ, ᱞᱟᱸᱫᱟ ᱠᱮᱜᱼᱟᱭ᱾ ᱴᱷᱤᱠ ᱜᱮᱭᱟ ᱛᱚᱵᱮ, ᱢᱟ, ᱟᱞᱮ ᱯᱮ ᱦᱚᱲ ᱯᱟᱦᱴᱟ ᱠᱷᱚᱡ, ᱵᱟᱠᱚ ᱡᱚᱢᱟ, ᱵᱟᱠᱚ ᱡᱚᱢᱟ, ᱟᱞᱮ ᱯᱮ ᱦᱚᱲ ᱯᱟᱦᱴᱟ ᱠᱷᱚᱡ ᱵᱷᱤᱰᱤᱭᱳ ᱞᱮ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾